ᱵᱤᱴᱤ, ᱮ ᱵᱤᱴᱤ, ᱦᱟᱯᱮ, ᱦᱟᱯᱮ, ᱛᱤᱸᱜᱩᱱ ᱢᱮ, ᱛᱤᱸᱜᱩᱱ ᱢᱮ, ᱛᱤᱸᱜᱩᱱ ᱢᱮ ᱵᱤᱴᱤ, ᱛᱤᱸᱜᱩᱱ ᱢᱮ᱾ ᱪᱮᱫ ᱪᱤᱠᱟᱹᱭᱮᱱᱟ ᱢᱟ? ᱚᱠᱟᱛᱮᱢ ᱥᱮᱱᱚᱜ ᱠᱟᱱᱟ? ᱚᱠᱟᱛᱮ ᱫᱟᱬᱟᱱᱤᱧ ᱪᱟᱞᱟᱜ ᱠᱟᱱᱟ᱾ ᱱᱚᱝᱠᱟ ᱥᱚᱡᱽᱵᱟᱡᱽ ᱟᱛᱮᱱ ᱚᱠᱟᱛᱮᱢ ᱥᱮᱱᱚᱜ ᱠᱟᱱᱟ? ᱫᱟᱬᱟᱱᱤᱧ ᱪᱟᱞᱟᱜ ᱠᱟᱱᱟ, ᱞᱟᱹᱭᱟᱫ ᱢᱮ ᱫᱩᱧ᱾ ᱫᱟᱬᱟᱱᱮᱢ ᱥᱮᱱᱚᱜ ᱠᱟᱱᱟ? ᱦᱳᱭ᱾ ᱮ ᱵᱤᱴᱤ, ᱱᱚᱣᱟ ᱫᱚ ᱫᱟᱬᱟᱱ ᱵᱚᱭᱚᱥ ᱫᱚ ᱵᱟᱝ ᱠᱟᱱ ᱛᱟᱢᱟ᱾ ᱟᱫᱚ ᱛᱤᱱ ᱨᱮ ᱵᱚᱭᱚᱥ ᱦᱩᱭᱩᱜ ᱛᱤᱧᱟ, ᱞᱟᱹᱭ ᱢᱮᱥᱮ? ᱵᱤᱴᱤ, ᱵᱟᱢ ᱵᱩᱡᱷᱟᱹᱣᱮᱜᱼᱟ? ᱵᱚᱭᱚᱥ ᱢᱮᱱ ᱫᱚ ᱟᱢ ᱫᱚ ᱚᱱᱟ ᱫᱟᱬᱟᱱ ᱵᱚᱭᱚᱥ ᱫᱚ ᱯᱚᱞᱚᱢ ᱟᱠᱟᱱ ᱛᱟᱢᱟ᱾ ᱯᱚᱞᱚᱢᱮᱱ ᱛᱤᱧᱟ? ᱦᱳᱭ᱾ ᱵᱟᱝ ᱯᱚᱞᱚᱢ ᱟᱠᱟᱱ ᱛᱤᱧᱟ, ᱤᱧ ᱫᱩᱧ ᱫᱟᱬᱟᱭ ᱜᱮᱭᱟ᱾ ᱫᱟᱬᱟᱭ ᱜᱮᱭᱟᱢ, ᱠᱟᱛᱷᱟ ᱵᱩᱡᱷᱟᱹᱜ ᱢᱮ ᱵᱤᱴᱤ᱾ ᱟᱢᱟᱜ ᱫᱚ ᱡᱷᱚᱛᱚᱱᱟᱜ ᱴᱷᱤᱠ ᱪᱟᱵᱟ ᱟᱠᱟᱱᱟ, ᱢᱮᱱᱫᱚ ᱟᱢ ᱫᱚᱞᱮ ᱡᱟᱶᱟᱭ ᱢᱮᱭᱟ ᱫᱟᱨᱟᱭ ᱠᱟᱱ ᱯᱷᱟᱹᱜᱩᱱ ᱵᱚᱸᱜᱟ ᱨᱮ᱾ ᱟᱫᱚ ᱪᱮᱫ, ᱡᱟᱶᱟᱭ ᱠᱟᱛᱮᱧ ᱫᱟᱬᱟᱭᱟ ᱥᱮ ᱪᱮᱫ? ᱠᱟᱛᱷᱟ ᱵᱟᱢ ᱵᱩᱡᱷᱟᱹᱜ ᱠᱟᱱᱟ? ᱱᱤᱛᱚᱜ ᱡᱩᱫᱤᱢ ᱫᱟᱬᱟᱭᱟ, ᱟᱹᱛᱩ ᱦᱚᱲ ᱠᱚ ᱧᱮᱞ ᱞᱮᱠᱷᱟᱱ ᱠᱷᱟᱨᱟᱯ ᱠᱚ ᱢᱚᱱᱮᱭᱟ, ᱤᱧ ᱠᱚ ᱨᱚᱲᱤᱧᱟ᱾ ᱨᱚᱲ ᱢᱮᱠᱷᱟᱱ ᱠᱚ, ᱤᱧ ᱫᱚᱧ ᱪᱤᱠᱟᱹ ᱠᱚᱣᱟ, ᱞᱟᱹᱭ ᱢᱮᱥᱮ ᱵᱟ? ᱤᱧ ᱫᱚ ᱫᱟᱬᱟ ᱥᱟᱱᱟᱧ ᱠᱟᱱᱟ, ᱤᱧ ᱫᱚᱧ ᱫᱟᱬᱟᱭ ᱜᱮ᱾ ᱟᱫᱚ ᱧᱮᱞ ᱢᱮᱥᱮ, ᱟᱢ ᱜᱮ ᱞᱟᱹᱭ ᱢᱮᱥᱮ, ᱡᱟᱶᱟᱭ ᱠᱟᱛᱮ ᱤᱧ ᱫᱟᱬᱟᱭᱟ ᱛᱚ? ᱡᱟᱶᱟᱭ ᱯᱚᱨᱮ ᱢᱟ ᱵᱟᱢ ᱫᱟᱬᱟ ᱫᱟᱲᱮᱭᱟᱜᱼᱟ, ᱢᱮᱱᱠᱷᱟᱱ ᱟᱢ ᱪᱮᱫ ᱚᱱᱟ ᱠᱷᱟᱹᱛᱤᱨ ᱱᱤᱛ ᱨᱮᱢ ᱫᱟᱬᱟ ᱯᱚᱴᱟᱜ ᱠᱟᱱᱟ? ᱟᱫᱚ ᱡᱟᱶᱟᱭ ᱠᱟᱛᱮ ᱦᱟᱸᱜ ᱵᱟᱹᱧ ᱫᱟᱬᱟ ᱫᱟᱲᱮᱭᱟᱜᱼᱟ, ᱚᱱᱟᱛᱮ ᱱᱤᱛ ᱨᱤᱧ ᱫᱟᱬᱟ ᱯᱚᱴᱟᱜ ᱠᱟᱱᱟ᱾ ᱤᱧ ᱫᱚ ᱰᱟᱣᱩᱴ ᱜᱤᱧ ᱵᱩᱡᱷᱟᱹᱣᱮᱫᱼᱟ᱾ ᱟᱞᱚᱢ ᱨᱟᱹᱜᱤ ᱦᱚᱪᱚᱭᱤᱧᱟ, ᱫᱟᱬᱟ ᱵᱟᱝᱟᱧ ᱞᱟᱹᱭ ᱠᱮᱫ ᱢᱟᱱᱮ ᱵᱟᱝᱟ᱾ ᱵᱤᱴᱤ, ᱵᱤᱴᱤ, ᱨᱟᱜ ᱫᱚ ᱵᱟᱝ, ᱨᱟᱜ ᱫᱚ ᱵᱟᱝᱟ, ᱨᱟᱜ ᱫᱚ ᱵᱟᱝᱟ, ᱛᱷᱤᱨᱚᱜ ᱢᱮ, ᱛᱷᱤᱨᱚᱜ ᱢᱮ, ᱨᱟᱜ ᱫᱚ ᱵᱟᱝᱟ, ᱵᱤᱴᱤ, ᱨᱟᱜ ᱫᱚ ᱵᱟᱝᱟ, ᱨᱟᱜ ᱫᱚ ᱵᱟᱝᱟ᱾ ᱵᱟᱵᱟ, ᱟᱢ ᱢᱟ ᱚᱱᱮ ᱚᱱᱠᱟᱢ ᱨᱚᱦᱮᱫ ᱤᱧᱟ ᱠᱷᱟᱹᱞᱤ᱾ ᱵᱟᱝᱟ, ᱵᱟᱝᱟ, ᱵᱤᱴᱤ, ᱤᱧ ᱫᱚ ᱠᱷᱟᱹᱞᱤᱱᱟᱜ ᱛᱮᱫᱚ ᱵᱟᱹᱧ ᱨᱚᱦᱮᱫ ᱢᱮᱭᱟ᱾ ᱠᱤᱪᱷᱩ ᱜᱟᱱ ᱮᱴᱠᱮᱴᱚᱬᱮ ᱧᱮᱞ ᱠᱷᱟᱹᱛᱤᱨ ᱜᱤᱧ ᱨᱚᱦᱮᱫ ᱢᱮᱭᱟ᱾ ᱛᱷᱤᱨᱚᱜ ᱢᱮ, ᱛᱷᱤᱨᱚᱜ ᱢᱮ, ᱛᱷᱤᱨᱚᱜ ᱢᱮ, ᱵᱮᱥ ᱛᱮᱞᱟᱝ ᱨᱚᱯᱚᱲᱟ᱾ ᱫᱟᱬᱟ ᱛᱮᱫ ᱟᱞᱚᱢ ᱥᱮᱱᱚᱜᱼᱟ, ᱠᱟᱛᱷᱟ ᱫᱚᱦᱚᱭ ᱛᱤᱧ ᱢᱮ, ᱵᱟᱠᱷᱟᱡ ᱱᱚᱜᱼᱚᱭ ᱱᱚᱣᱟ ᱛᱮᱜᱤᱧ ᱫᱟᱞ ᱢᱮᱭᱟ ᱦᱟᱸᱜ᱾ ᱦᱳᱭ, ᱛᱚᱵᱮ ᱴᱷᱤᱠ ᱜᱮᱭᱟ, ᱚᱱᱟ ᱵᱟᱹᱫᱽ ᱥᱮᱱᱤᱧ ᱪᱟᱞᱟᱜ ᱠᱟᱱᱟ᱾ ᱫᱟᱬᱟᱱ ᱵᱟᱢ ᱥᱮᱱᱚᱜᱼᱟ ᱛᱚ? ᱵᱟᱝᱟ, ᱵᱟᱹᱧ ᱪᱟᱞᱟᱜᱼᱟ, ᱚᱱᱟ ᱵᱟᱹᱫᱽ ᱥᱮᱱᱤᱧ ᱪᱟᱞᱟᱜ ᱠᱟᱱᱟ᱾ ᱫᱩ ᱥᱮᱱᱚᱜ ᱢᱮ ᱵᱟᱹᱫᱽ ᱥᱮᱱ᱾ ᱴᱷᱤᱠ ᱜᱮᱭᱟ, ᱪᱟᱞᱟᱜ ᱠᱟᱹᱱᱟᱹᱧ, ᱦᱳᱭ ᱥᱮ, ᱟᱞᱚᱢ ᱚᱱᱠᱟ ᱛᱮᱫᱚ ᱵᱟᱝᱟ, ᱱᱚᱣᱟ ᱠᱩᱰᱟᱹᱢ ᱦᱚᱨ ᱛᱮ ᱥᱮᱱᱚᱜ ᱢᱮ᱾ ᱠᱩᱰᱟᱹᱢ ᱦᱚᱨ ᱛᱮ? ᱦᱳᱭ, ᱱᱚᱝᱠᱟ ᱛᱮ, ᱚᱱᱠᱟ ᱛᱮᱫᱚ ᱵᱟᱝᱟ, ᱱᱚᱝᱠᱟ ᱛᱮ᱾ ᱦᱳᱭ ᱛᱚᱵᱮ᱾ ᱥᱮᱱᱚᱜ ᱢᱮ ᱫᱩ᱾ ᱱᱟᱦᱟᱜ ᱱᱩᱠᱩ ᱠᱩᱲᱤ ᱜᱤᱫᱽᱨᱟᱹ ᱪᱮᱛᱟᱱ ᱨᱮ ᱱᱟᱥᱮᱱᱟᱜ ᱦᱚᱸ ᱯᱟᱹᱛᱭᱟᱹᱣ ᱵᱟᱹᱱᱩᱜᱼᱟ᱾ ᱪᱮᱫᱟᱜ ᱥᱮ ᱢᱤᱫ ᱫᱷᱟᱣ ᱡᱟᱢᱟᱭ ᱠᱚ ᱴᱷᱤᱠ ᱠᱮᱱ ᱯᱚᱨᱮ ᱦᱩᱲᱩ ᱥᱚᱝ ᱛᱮᱫ ᱵᱟᱹᱠᱤ ᱛᱟᱦᱮᱱ ᱚᱠᱛᱚ ᱟᱹᱰᱤ ᱜᱟᱱ ᱴᱮᱱᱥᱚᱱ ᱵᱩᱡᱷᱟᱹᱜᱼᱟ᱾ ᱛᱤᱱᱨᱮ ᱚᱠᱟ ᱚᱠᱛᱚ ᱨᱮ ᱠᱩᱲᱤ ᱜᱤᱫᱽᱨᱟᱹ ᱚᱠᱚᱭ ᱥᱟᱞᱟᱜ ᱮ ᱟᱺᱜᱤᱨᱚᱜᱼᱟᱭ, ᱜᱮᱨᱮᱱᱴᱤ ᱵᱟᱹᱱᱩᱜᱼᱟ᱾ ᱚᱱᱟ ᱠᱷᱟᱹᱛᱤᱨ ᱤᱧᱟᱹᱜ ᱢᱚᱱᱮ ᱢᱟ ᱥᱟᱨᱟ ᱜᱷᱟᱹᱲᱤᱡ ᱫᱷᱩᱠᱩᱨ ᱯᱩᱠᱩᱨ, ᱫᱷᱩᱠᱩᱨ ᱯᱩᱠᱩᱨ, ᱫᱷᱩᱠᱩᱨ ᱯᱩᱠᱩᱨ᱾ ᱦᱮᱞᱳ᱾ ᱮ, ᱤᱧ ᱥᱮ ᱛᱮᱦᱮᱧ ᱧᱟᱯᱟᱢᱚᱜ ᱵᱟᱹᱧ ᱪᱟᱞᱟᱣ ᱫᱟᱲᱮᱭᱟᱜᱼᱟ, ᱵᱟᱲᱟᱭᱟᱢ? ᱪᱤᱠᱟᱹᱭᱮᱱᱟ? ᱤᱧ ᱵᱟᱵᱟ ᱡᱚᱛᱚ ᱚᱱᱟ ᱢᱮᱛᱟᱫᱤᱧᱟ ᱟᱞᱚᱢ ᱪᱟᱞᱟᱜᱼᱟ ᱫᱟᱬᱟᱱ ᱠᱚᱫᱚ᱾ ᱦᱳᱭ ᱯᱟᱨᱟ, ᱛᱮᱦᱮᱧ ᱫᱚ ᱠᱮᱱᱥᱮᱞ ᱮᱱ ᱛᱟᱞᱟᱝᱟ, ᱦᱳᱭ ᱥᱮ᱾ ᱟᱨ ᱢᱤᱫ ᱫᱤᱱ ᱦᱟᱸᱜ ᱯᱞᱟᱱ ᱠᱟᱛᱮᱧ ᱪᱟᱞᱟᱜᱼᱟ᱾ ᱭᱟ, ᱱᱩᱭ ᱵᱤᱴᱤ ᱛᱤᱧ ᱫᱚ ᱥᱟᱹᱨᱤᱜᱮ ᱵᱟᱹᱫᱽ ᱥᱮᱱᱮ ᱥᱮᱱ ᱱᱟᱭ ᱥᱮ ᱚᱠᱟ ᱠᱩᱰᱟᱹᱢ ᱥᱮᱱ ᱨᱮ ᱪᱟᱞᱟᱣ ᱠᱟᱛᱮ ᱮ ᱨᱚᱯᱚᱲᱚᱜ ᱠᱟᱱᱟ? ᱤᱧ ᱢᱟ ᱠᱷᱟᱹᱞᱤ ᱦᱟᱱᱟ ᱱᱟᱣᱟᱧ ᱩᱭᱦᱟᱹᱨ ᱟᱹᱪᱩᱨᱚᱜᱼᱟ᱾ ᱠᱟᱹᱴᱤᱡ ᱤᱧ ᱪᱟᱹᱨᱤᱛᱷᱩᱭᱮᱱ ᱜᱮᱭᱟ᱾ ᱠᱩᱰᱟᱹᱢ ᱥᱮᱱᱤᱧ ᱪᱟᱞᱟᱣ ᱞᱮᱱ ᱜᱮ, ᱵᱟᱹᱫᱽ ᱥᱮᱱ ᱨᱮᱢᱟ ᱵᱟᱹᱧ ᱧᱮᱞ ᱧᱟᱢᱮ ᱠᱟᱱᱟ, ᱯᱟᱞᱮ ᱠᱩᱰᱟᱹᱢ ᱥᱮᱱ ᱨᱮ ᱛᱟᱦᱮᱸ ᱠᱚᱜᱼᱟᱭ᱾ ᱦᱟᱯᱮ, ᱚᱱᱮ ᱚᱱᱟ ᱠᱩᱰᱟᱹᱢ ᱥᱮᱱ ᱜᱤᱧ ᱥᱮᱱ ᱞᱮᱱ ᱜᱮ᱾ No, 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 no. ᱵᱤᱴᱤ᱾ ᱪᱮᱫ ᱵᱟ? ᱱᱚᱸᱰᱮ ᱫᱚ ᱪᱮᱫ ᱮᱢ ᱪᱤᱠᱟᱹᱭᱮᱜᱼᱟ? ᱪᱮᱫ ᱤᱧ ᱪᱤᱠᱟᱹᱭᱮᱜᱼᱟ? ᱦᱳᱭ? ᱧᱮᱞᱤᱧ ᱠᱟᱱ ᱜᱮᱭᱟᱢ, ᱪᱮᱫ ᱤᱧ ᱪᱤᱠᱟᱹᱭᱮᱜᱼᱟ? ᱧᱮᱞ ᱢᱟᱧ ᱧᱮᱞᱮᱫ ᱢᱮ ᱜᱮᱭᱟ, ᱠᱩᱰᱟᱹᱢ ᱥᱮᱱ ᱨᱮ ᱦᱮᱡ ᱠᱟᱛᱮ ᱮᱢ ᱨᱚᱯᱚᱲ ᱠᱟᱱᱟ, ᱟᱫᱚᱢ ᱞᱟᱹᱭ ᱠᱮᱜᱼᱟ ᱵᱟᱹᱫᱤᱧ ᱥᱮᱱᱚᱜ ᱠᱟᱱᱟ ᱵᱟ? ᱦᱮᱸ? ᱟᱫᱚ ᱚᱱᱟ ᱫᱚ ᱱᱟᱥᱮᱱᱟᱜ ᱮᱲᱮ ᱠᱟᱛᱮᱧ ᱞᱟᱹᱭ ᱠᱮᱜᱼᱟ᱾ ᱱᱟᱥᱮᱱᱟᱜ ᱮᱲᱮ? ᱟᱢ ᱩᱱᱟᱹᱜ ᱤᱧ ᱢᱟᱱᱟ ᱠᱮᱫ ᱢᱮ ᱨᱮᱦᱚᱸ ᱠᱟᱛᱷᱟ ᱜᱮ ᱵᱟᱢ ᱟᱸᱡᱚᱢ ᱞᱮᱜᱼᱟ᱾ ᱱᱚᱸᱰᱮ ᱟᱫᱚᱢ ᱨᱚᱯᱚᱲ ᱠᱟᱱᱟ ᱵᱟ? ᱵᱷᱟᱹᱜᱤᱧ ᱦᱮᱡ ᱮᱱᱛᱮ ᱟᱢᱤᱧ ᱧᱮᱞ ᱧᱟᱢ ᱠᱮᱫ ᱢᱮᱭᱟ᱾ ᱪᱮᱫ ᱮᱢ ᱪᱟᱹᱞᱩ ᱠᱟᱜᱼᱟ ᱵᱤᱴᱤ ᱱᱚᱸᱰᱮ ᱫᱚ? ᱵᱟᱢ ᱧᱮᱞᱤᱧ ᱠᱟᱱ ᱜᱮᱭᱟ, ᱨᱚᱯᱚᱲ ᱠᱟᱹᱱᱟᱹᱧ, ᱟᱨᱦᱚᱸ ᱪᱮᱫ ᱮᱢ ᱠᱩᱞᱤᱧ ᱠᱟᱱᱟ ᱦᱟᱱᱟ ᱦᱳᱭ, ᱱᱚᱣᱟ? ᱧᱮᱞᱮᱫ ᱢᱮ ᱜᱤᱭᱟᱹᱧ, ᱯᱷᱳᱱ ᱛᱮᱢ ᱨᱚᱯᱚᱲ ᱠᱟᱱᱟ᱾ ᱚᱱᱟ ᱯᱷᱳᱱ ᱢᱮᱱᱟᱜ ᱠᱷᱟᱹᱛᱤᱨ ᱟᱹᱰᱤ ᱡᱳᱨ ᱤᱧ ᱥᱟᱞᱟᱜ ᱮᱢ ᱡᱚᱵᱟᱵᱮᱜᱼᱟ᱾ ᱧᱮᱞᱟᱢᱤᱧ ᱯᱟᱦᱟᱨ ᱢᱮᱭᱟ ᱱᱚᱸᱰᱮ᱾ ᱛᱷᱤᱨᱚᱜ ᱢᱮ, ᱮᱠᱫᱚᱢ ᱛᱷᱤᱨᱚᱜ ᱢᱮ᱾ ᱟᱨ ᱱᱚᱣᱟ ᱯᱷᱳᱱ ᱫᱮ᱾ ᱵᱟᱝᱟ, ᱵᱟᱝ, ᱱᱚᱣᱟ ᱫᱚ ᱟᱞᱚᱢ ᱤᱫᱤᱭᱟ, ᱱᱚᱣᱟ ᱫᱚ ᱟᱞᱚᱢ ᱤᱫᱤᱭᱟ ᱵᱟ᱾ ᱱᱚᱣᱟ ᱡᱤᱵᱚᱱ ᱛᱤᱧ ᱫᱚ ᱯᱷᱳᱱ ᱡᱤᱵᱚᱱ ᱛᱟᱢ, ᱱᱚᱣᱟ ᱡᱤᱵᱚᱱ ᱛᱟᱢ ᱫᱟᱠᱟ ᱵᱟᱹᱧ ᱡᱚᱢ ᱦᱚᱪᱚ ᱢᱟ᱾ ᱵᱟᱵᱟ, ᱯᱷᱳᱱ ᱫᱚ ᱟᱞᱚᱢ ᱤᱫᱤᱭᱟ, ᱢᱟᱱᱮ ᱡᱤᱵᱚᱱ ᱠᱟᱱᱟ᱾ No, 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 no. No, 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 no. ᱢᱩᱪᱟᱹᱫ ᱨᱮᱢ ᱤᱫᱤ ᱠᱮᱫ ᱜᱮᱭᱟ᱾ ᱢᱩᱪᱟᱹᱫ ᱨᱮ ᱯᱷᱳᱱᱮᱢ ᱤᱫᱤ ᱠᱮᱫ ᱜᱮᱭᱟ᱾ ᱦᱮᱸ? ᱢᱩᱪᱟᱹᱫ ᱨᱮᱢ ᱤᱫᱤ ᱠᱮᱫ ᱜᱮᱭᱟ ᱛᱚ? ᱴᱷᱤᱠ ᱜᱮᱭᱟ᱾ ᱢᱩᱪᱟᱹᱫ ᱨᱮᱢ ᱤᱫᱤ ᱠᱮᱜᱼᱟ, ᱴᱷᱤᱠ ᱜᱮᱭᱟ᱾ ᱤᱫᱤᱭ ᱢᱮ᱾ ᱢᱮᱱᱠᱷᱟᱱ ᱛᱮᱦᱮᱧ ᱠᱷᱚᱡ ᱚᱲᱟᱜ ᱠᱷᱚᱡ ᱵᱟᱹᱧ ᱚᱰᱚᱠ ᱦᱚᱪᱚ ᱟᱢᱟ᱾ ᱪᱮᱫᱟᱜ? ᱟᱫᱚ ᱯᱷᱳᱱᱮᱢ ᱤᱫᱤ ᱠᱮᱜᱼᱟ, ᱯᱷᱳᱱ ᱛᱮᱢ ᱨᱚᱯᱚᱲᱟ ᱚᱠᱚᱭ ᱥᱟᱞᱟᱜ ᱮᱢ ᱟᱸᱜᱤᱨᱚᱜ ᱠᱷᱟᱱ? ᱧᱮᱞ ᱢᱮ ᱵᱟ, ᱱᱚᱣᱟ ᱯᱷᱳᱱ ᱵᱟᱢ ᱮᱢᱟᱹᱧᱟ ᱡᱩᱫᱤ ᱥᱮ, ᱥᱚᱛᱚ ᱥᱚᱛᱚᱧ ᱟᱸᱜᱤᱨ ᱩᱛᱟᱹᱨᱚᱜᱼᱟ᱾ ᱵᱤᱴᱤ, ᱱᱚᱣᱟ ᱫᱚ ᱪᱮᱫ ᱠᱟᱛᱷᱟᱢ ᱞᱟᱹᱭᱮᱫᱼᱟ? ᱪᱮᱫ ᱠᱟᱛᱷᱟ? ᱯᱷᱳᱱ ᱡᱩᱫᱤ ᱵᱟᱢ ᱤᱫᱤ ᱛᱤᱧᱟ, ᱛᱚᱵᱮ ᱫᱚ ᱵᱟᱹᱧ ᱟᱸᱜᱤᱨᱚᱜᱼᱟ᱾ ᱱᱚᱣᱟ ᱦᱟᱯᱟ ᱦᱚᱸ ᱵᱟᱢ ᱵᱚᱛᱚᱨᱟᱜ ᱠᱟᱱᱟ? ᱵᱟ᱾ ᱵᱚᱛᱚᱨᱟᱜ ᱠᱟᱹᱱᱟᱹᱧ᱾ ᱮᱱᱛᱮ ᱨᱮᱦᱚᱸᱢ ᱟᱸᱜᱤᱨᱚᱜᱼᱟ? ᱵᱟᱝᱟ᱾ ᱦᱮᱸ? ᱵᱟᱝᱟ᱾ ᱵᱟᱢ ᱟᱸᱜᱤᱨᱚᱜᱼᱟ ᱥᱮ? ᱟᱨ ᱯᱷᱳᱱ ᱫᱚ ᱮᱢᱟᱹᱧ ᱢᱮ, ᱤᱧ ᱴᱷᱮᱱ ᱜᱮ ᱛᱟᱦᱮᱸ ᱦᱚᱪᱚᱱᱚᱜ᱾ ᱯᱷᱳᱱ ᱛᱟᱦᱮᱱ ᱠᱷᱟᱱ ᱵᱟᱢ ᱟᱸᱜᱤᱨᱚᱜᱼᱟ? ᱵᱟᱝᱟ᱾ ᱦᱮᱸ? ᱦᱳᱭ᱾ ᱨᱚᱯᱚᱲ ᱫᱚᱢ ᱨᱚᱯᱚᱲ ᱜᱮᱭᱟ? ᱦᱚᱸ, ᱨᱚᱯᱚᱲ ᱫᱚᱧ ᱨᱚᱯᱚᱲ ᱜᱮᱭᱟ᱾ ᱟᱸᱜᱤᱨ ᱫᱚ ᱵᱟᱢ ᱟᱸᱜᱤᱨᱚᱜᱼᱟ? ᱵᱟᱝ᱾ ᱥᱟᱹᱨᱤ ᱠᱟᱛᱷᱟᱢ ᱞᱟᱹᱭᱮᱫᱼᱟ ᱦᱚᱸ, ᱛᱚ? ᱥᱟᱹᱨᱤᱧ ᱞᱟᱹᱭᱮᱫᱼᱟ ᱵᱟ᱾ ᱯᱷᱳᱱ ᱡᱩᱫᱤ ᱛᱟᱦᱮᱱᱟ, ᱨᱚᱯᱚᱲ ᱫᱚᱢ ᱨᱚᱯᱚᱲᱚᱜᱼᱟ᱾ ᱦᱚᱸ᱾ ᱟᱸᱜᱤᱨ ᱫᱚ ᱵᱟᱢ ᱟᱸᱜᱤᱨᱚᱜᱼᱟ? ᱵᱟᱝ᱾ ᱡᱩᱫᱤ ᱯᱷᱳᱱᱤᱧ ᱤᱫᱤᱭᱟ, ᱛᱚᱵᱮ ᱫᱚ? ᱟᱸᱜᱤᱨᱚᱜ ᱟᱹᱧ᱾ ᱪᱤᱠᱟᱹᱛᱮᱢ ᱨᱚᱯᱚᱲᱟ? ᱪᱤᱠᱟᱹᱛᱤᱧ ᱨᱚᱯᱚᱲᱟ, ᱚᱱᱟ ᱢᱟ ᱤᱧ ᱜᱤᱧ ᱵᱟᱲᱟᱭᱟ᱾ ᱡᱟᱦᱟᱸ ᱞᱮᱠᱟ ᱨᱮᱜᱮᱢ ᱨᱚᱯᱚᱲᱟ᱾ ᱦᱚᱸ, ᱟᱨ ᱛᱟᱯᱚᱨᱮᱢ ᱡᱟᱦᱟᱸ ᱟᱸᱜᱤᱨᱚᱜᱼᱟ᱾ ᱞᱮᱠᱟ ᱛᱮᱜᱤᱧ ᱟᱸᱜᱤᱨᱚᱜᱼᱟ᱾ ᱡᱟᱦᱟᱸ ᱞᱮᱠᱟ ᱨᱮᱜᱮ᱾ ᱦᱚᱸ᱾ ᱮ ᱵᱤᱴᱤ, ᱮ ᱵᱤᱴᱤ, ᱟᱸᱡᱚᱢ ᱢᱮ᱾ ᱪᱮᱫ ᱵᱟ? ᱟᱸᱡᱚᱢ ᱢᱮ᱾ ᱟᱸᱜᱤᱨ ᱟᱸᱜᱤᱨ ᱫᱚ ᱵᱟᱝᱟ, ᱦᱳᱭ᱾ ᱟᱸᱜᱤᱨ ᱟᱸᱜᱤᱨ ᱫᱚ ᱵᱟᱝᱟ, ᱵᱤᱴᱤ, ᱵᱩᱡᱷᱟᱹᱣ᱾ ᱫᱟᱨᱟᱭ ᱠᱷᱟᱱ ᱯᱷᱟᱹᱜᱩᱱ ᱵᱚᱸᱜᱟ ᱨᱮᱵᱚᱱ ᱡᱟᱶᱟᱭ ᱢᱮᱭᱟ, ᱦᱮᱸ? ᱦᱳᱭ᱾ ᱟᱫᱚ ᱡᱩᱫᱤᱢ ᱟᱸᱜᱤᱨᱚᱜᱼᱟ, ᱤᱧᱟᱹᱜ ᱢᱟᱱ ᱥᱚᱱᱢᱟᱱ ᱤᱡᱽᱡᱚᱛ ᱡᱟᱦᱟᱸ ᱛᱤᱱᱟᱹᱜ ᱦᱟᱥᱟ ᱫᱷᱩᱲᱤ ᱨᱮ ᱡᱷᱚᱛᱚ ᱢᱮᱥᱟ ᱪᱟᱵᱟᱜᱼᱟ, ᱵᱩᱡᱷᱟᱹᱣ ᱪᱮ? ᱚᱱᱟ ᱠᱷᱟᱹᱛᱤᱨ ᱦᱩᱲᱩ ᱠᱚ ᱟᱹᱣᱨᱤ ᱵᱚᱱ ᱥᱚᱝᱟ, ᱵᱩᱡᱷᱟᱹᱣ ᱪᱮ? ᱯᱷᱟᱹᱜᱩᱱ ᱵᱚᱸᱜᱟ ᱫᱷᱟᱹᱵᱤᱡ ᱛᱟᱺᱜᱤᱭ ᱢᱮ, ᱵᱩᱡᱷᱟᱹᱣ ᱪᱮ? ᱯᱷᱟᱹᱜᱩᱱ ᱵᱚᱸᱜᱟ ᱥᱮᱴᱮᱨᱮᱱ ᱛᱟᱭᱚᱢ, ᱟᱢᱟᱜ ᱡᱟᱶᱟᱭ ᱠᱚ ᱪᱷᱤᱸᱰᱟᱹᱭᱮᱱ ᱛᱟᱭᱚᱢ, ᱡᱚᱛᱚᱱᱟᱜ ᱠᱟᱹᱢᱤ ᱪᱟᱵᱟ ᱯᱚᱨᱮ, ᱤᱱᱟᱹ ᱯᱚᱨᱮ ᱫᱚ ᱡᱟᱶᱟᱭ ᱚᱲᱟᱜ ᱠᱷᱚᱱ ᱫᱚᱢ ᱟᱸᱜᱤᱨᱮᱱ, ᱵᱟᱢ ᱟᱸᱜᱤᱨᱮᱱ, ᱚᱱᱟ ᱫᱚ ᱩᱱᱠᱩᱧ ᱫᱚᱥ ᱠᱚᱣᱟ, ᱵᱩᱡᱷᱟᱹᱣ ᱪᱮ? ᱟᱪᱪᱷᱟ᱾ ᱱᱤᱛᱚᱜ ᱫᱚ ᱟᱞᱚᱢ ᱥᱮᱱᱚᱜᱼᱟ, ᱵᱟᱠᱷᱟᱡ ᱤᱧ ᱠᱚ ᱯᱩᱨᱟᱹ ᱦᱟᱸᱜ ᱠᱚ ᱡᱩᱨᱤᱢᱟᱱᱟᱭᱤᱧᱟ, ᱵᱩᱡᱷᱟᱹᱣ? ᱛᱚᱵᱮ ᱵᱟ, ᱡᱟᱶᱟᱭ ᱠᱟᱛᱮᱧ ᱟᱸᱜᱤᱨᱚᱜ ᱨᱮᱦᱚᱸ, ᱚᱱᱟ ᱫᱚ ᱟᱢ ᱪᱩᱯ! ᱞᱟᱹᱭ ᱠᱮᱜᱼᱟᱭ ᱡᱟᱶᱟᱭ ᱠᱟᱛᱮᱧ ᱟᱸᱜᱤᱨᱚᱜᱼᱟ᱾ ᱞᱟᱹᱭᱟᱜ ᱢᱤᱭᱟᱹᱧ ᱢᱮᱱᱛᱮ ᱪᱮᱫ ᱮᱢ ᱟᱸᱜᱤᱨ ᱩᱛᱟᱹᱨᱚᱜᱼᱟ ᱥᱮ ᱪᱮᱫ? ᱡᱟᱶᱟᱭ ᱯᱚᱨᱮ ᱫᱚ ᱵᱟᱝᱟ, ᱡᱟᱶᱟᱭ ᱯᱚᱨᱮ ᱫᱚ ᱟᱢ ᱡᱟᱶᱟᱭ ᱜᱮ ᱡᱷᱚᱛᱚ ᱠᱤᱪᱷᱩ, ᱵᱩᱡᱷᱟᱹᱣ ᱠᱮᱜᱼᱟᱢ? ᱚᱦᱚ, ᱡᱟᱦᱟᱸᱭ ᱥᱮᱱᱮᱢ ᱥᱮᱱᱚᱜᱼᱟ, ᱩᱱᱤ ᱞᱟᱹᱭ ᱠᱟᱛᱮᱢ ᱥᱮᱱᱚᱜᱼᱟ᱾ ᱟᱞᱚᱢ ᱟᱺᱜᱤᱨ ᱵᱟᱲᱟᱜᱼᱟ᱾ ᱱᱚᱜᱼᱚᱭ ᱡᱮᱢ ᱨᱚᱯᱚᱲ ᱠᱟᱱ ᱫᱚ, ᱱᱚᱣᱟ ᱫᱚ ᱰᱟᱺᱜᱩᱣᱟᱹ ᱵᱷᱳᱨ ᱜᱮ, ᱡᱟᱢᱟᱭ ᱨᱮᱫᱚ ᱵᱟᱝ ᱪᱟᱹᱞᱩᱜᱼᱟ᱾ ᱦᱳᱭ ᱛᱚᱵᱮ᱾ ᱵᱩᱡᱷᱟᱹᱣ ᱠᱮᱜᱼᱟᱢ? ᱦᱳᱭ ᱛᱚᱵᱮ᱾ ᱚᱲᱟᱜ ᱮᱢ ᱥᱮᱱᱚᱜᱼᱟ ᱥᱮ ᱟᱨᱦᱚᱸ ᱠᱩᱰᱟᱹᱢ ᱥᱮᱫ ᱨᱮᱢ ᱨᱚᱯᱚᱲᱟ? ᱵᱟᱝᱟ, ᱚᱲᱟᱜ ᱤᱧ ᱪᱟᱞᱟᱜᱼᱟ᱾ ᱦᱳᱭ, ᱦᱤᱡᱩᱜ ᱢᱮ, ᱤᱧ ᱛᱟᱭᱚᱢ ᱛᱟᱭᱚᱢ᱾ ᱵᱟᱠᱷᱟᱡ ᱤᱧ ᱫᱟᱞ ᱩᱛᱟᱹᱨ ᱢᱮᱭᱟ᱾